ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱩᱭᱩᱜ ᱠᱟᱱᱟ 27 ᱛᱟᱹᱨᱤᱠᱷ, 27 ᱰᱤᱥᱮᱢᱵᱚᱨ᱾ ᱛᱮᱦᱮᱧᱤᱧ ᱥᱮᱴᱮᱨᱚᱜ ᱠᱟᱱᱟ ᱥᱤᱸᱜᱟᱹᱲ ᱵᱮᱲᱟ ᱛᱮ, ᱯᱩᱨᱟᱹᱧ ᱥᱮᱴᱮᱨ ᱩᱛᱟᱹᱨᱚᱜ ᱠᱟᱱᱟ ᱟᱯᱮ ᱠᱚᱣᱟᱜ ᱮᱨᱤᱭᱟ ᱨᱮ, ᱟᱯᱮᱭᱟᱜ ᱪᱷᱟᱢᱰᱟ ᱞᱟᱛᱟᱨ ᱨᱮ, ᱟᱯᱮᱭᱟᱜ ᱥᱴᱮᱡᱽ ᱪᱮᱛᱟᱱ ᱨᱮ, ᱟᱯᱮᱭᱟᱜ ᱢᱮᱞᱟᱝᱠᱤ ᱪᱮᱛᱟᱱ ᱨᱮ, ᱯᱩᱨᱟᱹ ᱨᱤᱞᱟᱹᱢᱟᱞᱟ ᱢᱮᱞᱟᱝᱠᱤ ᱪᱮᱛᱟᱱ ᱨᱮ ᱤᱧ ᱯᱮ ᱧᱮᱞ ᱧᱟᱢ ᱫᱟᱲᱮᱭᱟᱹᱧᱟ᱾ ᱦᱳᱭ, ᱤᱧ ᱜᱮ, ᱤᱧ ᱜᱮ, ᱤᱧ ᱜᱮ ᱵᱟᱦᱟᱫᱩᱨ ᱥᱚᱨᱮᱱ᱾ ᱤᱧ ᱥᱟᱞᱟᱜ ᱛᱮ ᱚᱱᱠᱟ ᱜᱮ ᱦᱟᱸᱜ ᱟᱨᱦᱚᱸ ᱟᱞᱵᱚᱢ ᱥᱴᱟᱨ ᱠᱚᱠᱚ ᱥᱮᱴᱮᱨᱚᱜ ᱠᱟᱱᱟ᱾ ᱨᱟᱡᱮᱱᱫᱨᱚ ᱥᱚᱨᱮᱱ ᱵᱚᱱ ᱧᱮᱞ ᱠᱟᱫᱮ ᱜᱮᱭᱟ, ᱟᱨ ᱚᱱᱠᱟ ᱜᱮ ᱪᱩᱞᱵᱩᱞᱤ ᱱᱟᱭᱤᱠᱟ ᱢᱳᱥᱚᱢ ᱛᱤᱠᱤᱱ ᱵᱚᱱ ᱧᱮᱞ ᱠᱟᱜ ᱠᱤᱱᱟ, ᱩᱱᱠᱤᱱ ᱦᱚᱸᱠᱤᱱ ᱥᱮᱴᱮᱨᱚᱜ ᱠᱟᱱᱟ᱾ ᱟᱵᱚ ᱵᱷᱤᱢᱚ ᱯᱟᱜᱽᱞᱟ, ᱵᱷᱤᱢᱚ ᱯᱟᱜᱽᱞᱟ ᱧᱮᱞ ᱠᱟᱫᱮ ᱜᱮᱭᱟ ᱵᱚᱱ, ᱩᱱᱤ ᱵᱷᱤᱢᱚ ᱯᱟᱜᱽᱞᱟ ᱦᱚᱸᱭ ᱥᱮᱴᱮᱨᱚᱜ ᱠᱟᱱᱟᱭ᱾ ᱟᱨ ᱚᱱᱠᱟ ᱜᱮ ᱥᱟᱢᱚᱞ ᱫᱟᱫᱟ ᱛᱟᱹᱠᱤᱱ ᱠᱤᱱ ᱥᱮᱴᱮᱨᱚᱜ ᱠᱟᱱᱟ᱾ ᱟᱨ ᱛᱮᱦᱮᱧ ᱫᱚ ᱢᱤᱫ ᱡᱟᱛᱨᱟ ᱦᱟᱸᱜ ᱦᱩᱭᱩᱜᱼᱟ ᱚᱸᱰᱮ ᱫᱚ ᱠᱩᱠᱩᱨᱰᱤᱢᱟ ᱦᱟᱴ ᱯᱚᱲᱤᱭᱟᱹ ᱨᱮ ᱦᱟᱸᱜ᱾ ᱟᱨ ᱚᱱᱟ ᱫᱚ ᱦᱟᱸᱜ ᱩᱫᱽᱲᱟᱹ ᱥᱩᱨ, ᱩᱫᱽᱲᱟᱹ ᱠᱷᱚᱡ 5 ᱠᱤᱞᱳᱢᱤᱴᱟᱨ ᱜᱟᱱ ᱦᱩᱭᱩᱜᱼᱟ᱾ ᱩᱫᱽᱲᱟᱹ ᱮᱨᱤᱭᱟ ᱨᱮᱱ ᱵᱷᱚᱸᱡᱽ ᱫᱤᱥᱚᱢ, ᱡᱟᱦᱟᱸ ᱢᱚᱭᱩᱨᱵᱷᱚᱸᱡᱽ ᱰᱤᱥᱴᱨᱤᱠᱴ ᱨᱮᱱᱟᱜ ᱩᱫᱽᱲᱟᱹ ᱵᱟᱡᱟᱨ ᱢᱮᱱᱟᱜ ᱠᱟᱜᱼᱟ, ᱩᱫᱽᱲᱟᱹ ᱥᱩᱨ ᱨᱮ ᱡᱟᱦᱟᱸ ᱠᱩᱠᱩᱨᱰᱤᱢᱟ ᱟᱹᱛᱩ, ᱚᱸᱰᱮ ᱦᱟᱸᱜ ᱡᱟᱛᱨᱟ ᱦᱩᱭᱩᱜᱼᱟ, ᱡᱤᱭᱟᱹᱲ ᱡᱷᱟᱨᱱᱟ ᱚᱯᱮᱨᱟ᱾ ᱚᱸᱰᱮ ᱜᱮ ᱦᱟᱸᱜ ᱟᱞᱮ ᱠᱚᱞᱮ ᱥᱮᱴᱮᱨᱚᱜ ᱠᱟᱱᱟ ᱥᱤᱸᱜᱟᱹᱲ ᱵᱮᱲᱟ ᱫᱷᱤᱱᱟᱹᱝ ᱛᱮ᱾ ᱟᱨ ᱱᱤᱛᱚᱜ ᱫᱚ ᱦᱟᱸᱜ ᱚᱠᱛᱚ ᱢᱚᱴᱟᱢᱩᱴᱤ ᱦᱟᱸᱜ ᱛᱤᱠᱤᱱ ᱜᱚᱫ ᱱᱟ ᱦᱟᱸᱜ, 11ᱴᱟ ᱦᱩᱭ ᱜᱚᱫ ᱮᱱ ᱜᱮᱭᱟ ᱦᱟᱸᱜ, 11-12 ᱵᱟᱡᱮ᱾ ᱛᱚ ᱱᱤᱛᱚᱜ ᱦᱟᱸᱜ ᱱᱚᱣᱟ ᱵᱷᱤᱰᱤᱭᱳ ᱫᱚᱧ ᱟᱲᱟᱜᱮᱜᱼᱟ᱾ ᱟᱨ ᱱᱚᱣᱟ ᱧᱮᱞ ᱯᱚᱨᱮ ᱦᱟᱸᱜ ᱟᱯᱮ ᱡᱟᱦᱟᱸᱭ ᱠᱚ ᱡᱩᱫᱤ ᱵᱟᱝ ᱯᱮ ᱵᱟᱲᱟᱭ ᱠᱟᱜᱼᱟ ᱱᱚᱣᱟ ᱠᱷᱚᱵᱚᱨ ᱠᱚ, ᱛᱚᱵᱮ ᱧᱮᱞ ᱠᱟᱛᱮ ᱦᱤᱡᱩᱜ ᱛᱟᱵᱚᱱ ᱯᱮ, ᱟᱨ ᱧᱮᱯᱮᱞᱟᱵᱚᱱ᱾ ᱠᱷᱟᱹᱞᱤ ᱟᱞᱮ ᱧᱮᱞ ᱵᱟᱠᱷᱨᱟ ᱫᱚ ᱟᱞᱚᱯᱮ ᱦᱤᱡᱩᱜ ᱛᱟᱵᱚᱱᱟ, ᱤᱱᱟᱹ ᱞᱟᱦᱟᱨᱮ ᱦᱤᱡᱩᱜ ᱛᱟᱵᱚᱱ ᱯᱮ ᱛᱟᱨᱟᱥᱤᱧ ᱵᱮᱲᱟ᱾ ᱪᱮᱫᱟᱜ ᱥᱮ ᱠᱚᱢᱤᱴᱤ ᱠᱚᱲᱟ ᱠᱚ ᱛᱟᱨᱟᱥᱤᱧ ᱵᱮᱲᱟ ᱫᱚ ᱦᱟᱸᱜ ᱠᱚ ᱫᱚᱦᱚ ᱠᱟᱜᱼᱟ ᱰᱷᱟᱵᱩᱞ ᱛᱟᱢᱥᱟ᱾ ᱯᱟᱵᱽᱞᱤᱠ ᱠᱚ ᱟᱨ ᱵᱟᱝ ᱧᱮᱧᱮᱞᱤᱭᱟᱹ ᱵᱚᱭᱦᱟ ᱢᱤᱥᱤ ᱠᱚ ᱨᱟᱹᱥᱠᱟᱹ ᱦᱚᱪᱚ ᱵᱟᱠᱷᱨᱟ ᱯᱩᱨᱟᱹ ᱰᱷᱟᱵᱩᱞ ᱛᱟᱢᱥᱟ ᱠᱚ ᱫᱚᱦᱚ ᱠᱟᱜᱼᱟ᱾ ᱟᱯᱮ ᱠᱚ ᱵᱟᱠᱷᱨᱟ ᱜᱮ ᱦᱟᱸᱜ ᱚᱱᱟ ᱫᱚ ᱦᱟᱸᱜ, ᱟᱯᱮ ᱯᱟᱠᱷᱟ ᱯᱟᱠᱷᱤ ᱨᱮᱱ ᱡᱟᱦᱟᱸ ᱛᱤᱱᱟᱹᱜ ᱯᱮ ᱦᱤᱡᱩᱜᱼᱟ ᱛᱟᱨᱟᱥᱤᱧ ᱵᱮᱲᱟ, ᱱᱤᱦᱟᱹᱛᱤ ᱚᱱᱟ ᱰᱷᱟᱵᱩᱞ ᱛᱟᱢᱥᱟ ᱯᱮ ᱮᱱᱡᱚᱭ ᱫᱟᱲᱮᱭᱟᱜᱼᱟ, ᱧᱮᱞ ᱫᱟᱲᱮᱭᱟᱜᱼᱟ ᱯᱮ᱾ ᱛᱚ ᱟᱞᱮ ᱫᱚ ᱦᱟᱸᱜ ᱥᱤᱸᱜᱟᱹᱲ ᱵᱮᱲᱟ ᱵᱟᱠᱷᱨᱟ ᱟᱞᱮ ᱦᱟᱸᱜ ᱢᱮᱱᱟᱜ ᱠᱟᱜ ᱞᱮᱭᱟ᱾ ᱛᱚ ᱡᱟᱦᱟᱸ ᱡᱟᱛᱨᱟ ᱦᱟᱸᱜ ᱮ ᱪᱟᱞᱟᱜ ᱠᱟᱱᱟ ᱡᱤᱭᱟᱹᱲ ᱡᱷᱟᱨᱱᱟ ᱚᱯᱮᱨᱟ, ᱫᱟᱥᱨᱚᱛᱷ ᱜᱚᱢᱠᱮ ᱛᱟᱹᱠᱤᱱ ᱵᱚᱱ ᱵᱟᱲᱟᱭ ᱠᱟᱜ ᱠᱤᱱᱟ, ᱫᱟᱥᱨᱚᱛᱷ ᱜᱚᱢᱠᱮ ᱛᱟᱹᱠᱤᱱᱟᱜ ᱚᱱᱚᱞ ᱯᱩᱛᱷᱤ, ᱫᱟᱥᱨᱚᱛᱷ ᱜᱚᱢᱠᱮ ᱛᱟᱹᱠᱤᱱᱟᱜ ᱫᱤᱥᱟᱹ ᱩᱫᱩᱜ ᱛᱮ ᱥᱟᱯᱲᱟᱣ ᱟᱠᱟᱱ ᱱᱚᱣᱟ ᱥᱮᱨᱢᱟ ᱨᱮᱱᱟᱜ ᱥᱚᱨᱮᱥ ᱠᱷᱚᱡ ᱥᱚᱨᱮᱥ ᱯᱚᱛᱚᱵ, ᱦᱟᱭ ᱨᱮ ᱡᱟᱞᱟ ᱛᱚᱯᱟᱜ ᱮᱱᱟ ᱫᱩᱞᱟᱹᱲ ᱨᱮᱱᱟᱜ ᱢᱟᱞᱟ᱾ ᱥᱟᱹᱨᱤᱜᱮ ᱵᱚᱭᱦᱟ ᱢᱤᱥᱤ ᱠᱚ, ᱦᱟᱭ ᱨᱮ ᱡᱟᱞᱟ ᱛᱚᱯᱟᱜ ᱮᱱᱟ ᱫᱩᱞᱟᱹᱲ ᱨᱮᱱᱟᱜ ᱢᱟᱞᱟ᱾ ᱪᱤᱠᱟᱹᱛᱮ ᱛᱚᱯᱟᱜᱚᱜ ᱠᱟᱱᱟ ᱫᱩᱞᱟᱹᱲ ᱨᱮᱱᱟᱜ ᱢᱟᱞᱟ, ᱚᱱᱟ ᱵᱟᱲᱟᱭ ᱵᱟᱠᱷᱨᱟ ᱟᱵᱚ ᱡᱟᱛᱨᱟ ᱧᱮᱞ ᱦᱩᱭ ᱟᱵᱚᱱᱟ, ᱡᱟᱛᱨᱟ ᱱᱤᱦᱟᱹᱛᱤ ᱧᱮᱞ ᱦᱩᱭ ᱟᱵᱚᱱᱟ᱾ ᱟᱨ ᱵᱟᱝᱠᱷᱟᱱ ᱫᱚ ᱵᱟᱵᱚᱱ ᱵᱟᱲᱟᱭ ᱫᱟᱲᱮᱭᱟᱜᱼᱟ ᱪᱤᱠᱟᱹᱛᱮ ᱛᱚᱯᱟᱜᱚᱜ ᱠᱟᱱᱟ ᱫᱩᱞᱟᱹᱲ ᱨᱮᱱᱟᱜ ᱢᱟᱞᱟ᱾ ᱟᱨ ᱡᱟᱛᱨᱟ ᱵᱚᱱ ᱧᱮᱞᱟ, ᱚᱱᱟ ᱥᱟᱞᱟᱜ ᱛᱮ ᱦᱟᱸᱜ ᱩᱱ ᱡᱚᱠᱷᱟᱜ ᱜᱮ ᱦᱟᱸᱜ ᱡᱟᱛᱨᱟ ᱢᱮᱞᱟᱝᱠᱤ ᱪᱮᱛᱟᱱ ᱨᱮᱜᱮ ᱟᱞᱮ ᱦᱚᱸᱯᱮ ᱧᱮᱞ ᱧᱟᱢ ᱫᱟᱲᱮᱭᱟᱞᱮᱭᱟ᱾ ᱡᱟᱦᱟᱸ ᱞᱮᱠᱟ ᱤᱧ, ᱨᱟᱡᱮᱱᱫᱨᱚ ᱛᱤᱠᱤᱱ, ᱚᱱᱟ ᱥᱟᱞᱟᱜ ᱛᱮ ᱢᱳᱥᱚᱢ ᱛᱤᱠᱤᱱ, ᱥᱟᱢᱚᱞ ᱫᱟ ᱠᱚ ᱟᱨ ᱵᱷᱤᱢ ᱯᱟᱜᱽᱞᱟ ᱠᱚ, ᱱᱩᱠᱩ ᱠᱚ ᱡᱚᱛᱚ ᱢᱮᱞᱟᱝᱠᱤ ᱪᱮᱛᱟᱱ ᱨᱮᱵᱚᱱ ᱧᱮᱯᱮᱞᱚᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱠᱚᱢᱤᱴᱤ ᱯᱟᱦᱴᱟ ᱛᱮ ᱢᱤᱫᱴᱟᱝ ᱫᱩ ᱫᱮᱞᱟ ᱵᱮᱣᱨᱟ ᱠᱚ ᱟᱲᱟᱜ ᱞᱮᱜᱼᱟ, ᱚᱱᱟ ᱱᱟᱥᱮᱱᱟᱜ ᱵᱚᱱ ᱟᱸᱡᱚᱢ ᱧᱚᱜᱟ ᱚᱠᱟ ᱞᱮᱠᱟ ᱠᱚ ᱫᱩ ᱫᱮᱞᱟ ᱠᱟᱜᱼᱟ᱾ ᱟᱨ ᱫᱷᱤᱱᱟᱹᱝ ᱵᱮᱲᱟ ᱫᱚ ᱟᱹᱞᱤᱧ ᱯᱟᱦᱴᱟ ᱛᱮᱦᱚᱸ ᱱᱮᱣᱛᱟ ᱛᱟᱦᱮᱱᱟ, ᱱᱤᱦᱟᱹᱛᱤ ᱵᱚᱱ ᱦᱤᱡᱩᱜᱼᱟ, ᱧᱮᱯᱮᱞᱟᱵᱚᱱ᱾ ᱴᱷᱤᱠ ᱜᱮᱭᱟ ᱛᱚᱵᱮ᱾ ᱦᱤᱡᱩᱜ ᱠᱟᱱᱟᱭ ᱠᱩᱠᱩᱨᱰᱤᱢᱟ ᱦᱟᱴ ᱯᱩᱲᱤᱭᱟᱹ ᱛᱮ ᱡᱤᱭᱟᱹᱲ ᱡᱷᱟᱨᱱᱟ ᱚᱯᱮᱨᱟ᱾ ᱦᱤᱡᱩᱜ ᱠᱟᱱ 27 ᱛᱟᱹᱨᱤᱠᱷ ᱵᱩᱫᱷᱵᱟᱨ ᱵᱚᱱ ᱧᱮᱞᱮ, ᱡᱤᱭᱟᱹᱲ ᱡᱷᱟᱨᱱᱟ ᱚᱯᱮᱨᱟ ᱜᱮ ᱦᱤᱡᱩᱜ ᱠᱟᱱᱟᱭ᱾ ᱡᱤᱭᱟᱹᱲ ᱡᱷᱟᱨᱱᱟ ᱚᱯᱮᱨᱟ ᱨᱮ ᱟᱞᱵᱚᱢ ᱨᱤᱱᱤᱡ ᱥᱩᱯᱟᱨᱥᱴᱟᱨ ᱦᱤᱨᱳ ᱥᱟᱢᱚᱞ ᱫᱟᱫᱟ ᱛᱤᱠᱤᱱᱟᱜ ᱚᱵᱷᱤᱱᱚᱭ ᱧᱮᱞ ᱥᱟᱶᱛᱮ ᱦᱤᱡᱩᱜ ᱠᱟᱱᱟ ᱠᱚ ᱟᱞᱵᱚᱢ ᱨᱤᱱ ᱦᱤᱨᱳ ᱨᱟᱡᱮᱱᱫᱨᱚ ᱥᱚᱨᱮᱱ ᱥᱟᱶᱛᱮ ᱟᱞᱵᱚᱢ ᱠᱩᱭᱤᱱ ᱢᱟᱥᱩᱢ ᱟᱹᱠᱤᱱ ᱥᱟᱶᱛᱮ ᱠᱚᱢᱮᱰᱤ ᱵᱟᱦᱟᱫᱩᱨ ᱥᱟᱶᱛᱮ ᱟᱞᱵᱚᱢ ᱨᱤᱱᱤᱡ ᱞᱤᱴᱤᱞ ᱥᱴᱟᱨ ᱵᱷᱤᱢᱚ ᱯᱟᱜᱽᱞᱟ᱾ ᱛᱟᱨᱟᱥᱤᱧ ᱵᱮᱲᱟ ᱢᱟ ᱨᱟᱹᱥᱠᱟᱹ ᱜᱮ ᱰᱷᱟᱵᱩᱞ ᱛᱟᱢᱥᱟ ᱮᱱᱮᱡ ᱥᱟᱶᱛᱮ ᱥᱤᱸᱜᱟᱹᱲ ᱵᱮᱲᱟ ᱵᱚᱱ ᱧᱮᱞᱮ ᱡᱤᱭᱟᱹᱲ ᱡᱷᱟᱨᱱᱟ ᱚᱯᱮᱨᱟ᱾ ᱦᱤᱡᱩᱜ ᱠᱟᱱᱟ ᱠᱤᱱ ᱥᱟᱱᱛᱟᱲᱤ ᱥᱩᱯᱟᱨᱥᱴᱟᱨ ᱠᱚᱢᱮᱰᱤ ᱵᱟᱦᱟᱫᱩᱨ ᱥᱚᱨᱮᱱ᱾ ᱵᱟᱹᱭᱦᱟᱹᱲ ᱵᱟᱹᱫᱽ ᱥᱚᱠᱲᱟ ᱜᱮᱠᱚ ᱞᱟᱹᱦᱩᱫ ᱪᱟᱵᱟᱭᱟ᱾ ᱦᱟᱯᱮ, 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 ᱤᱱᱟᱹᱜ ᱜᱮ ᱮᱱᱮᱡ ᱢᱮ᱾ ᱪᱮᱫ ᱪᱤᱠᱟᱹᱭᱮᱱᱟ ᱟᱢᱟᱜ ᱫᱚ? ᱤᱧ ᱢᱟ ᱱᱚᱰᱮ ᱵᱷᱤᱰᱤᱭᱳᱧ ᱵᱮᱱᱟᱣᱮᱫᱼᱟ᱾ ᱟᱢ ᱫᱚ ᱚᱠᱟᱛᱮ ᱚᱱᱟ ᱥᱚᱠᱲᱟ ᱜᱷᱩᱴᱩ ᱞᱟᱹᱦᱩᱫ ᱪᱟᱵᱟ ᱮᱱᱮᱡ ᱮᱱᱮᱡ ᱛᱮᱫᱚᱢ ᱦᱮᱡ ᱮᱱᱟ? ᱮ ᱜᱚ, ᱫᱟᱠᱟ ᱫᱚ ᱵᱟᱢ ᱡᱚᱢᱟ? ᱫᱟᱠᱟ ᱫᱩᱧ ᱡᱚᱢᱟ, ᱚᱱᱟ ᱫᱚ ᱥᱮᱨᱮᱧ ᱢᱤᱭᱩᱡᱤᱠ ᱟᱸᱡᱚᱢ ᱛᱮ ᱮᱱᱮᱡ ᱮᱱᱮᱡ ᱛᱮ ᱫᱟᱹᱲ ᱦᱮᱡ ᱜᱚᱫ ᱱᱟᱭ᱾ ᱩᱰᱤ ᱠᱷᱟᱫ ᱠᱷᱟᱫ ᱜᱚᱫᱮᱜ ᱟᱢ ᱱᱚᱰᱮ ᱵᱟ? ᱦᱳᱭ, ᱚᱱᱮ ᱪᱮᱫ ᱵᱚ ᱪᱟᱞᱟᱣ ᱞᱮᱱ ᱫᱚ, ᱠᱷᱟᱫ ᱠᱷᱟᱫ ᱦᱚᱴᱚ ᱠᱮᱫ ᱫᱚᱵᱚ᱾ ᱦᱮᱸ᱾ ᱚᱱᱟᱜᱮ ᱯᱩᱨᱟᱹ ᱟᱹᱰᱤ ᱡᱳᱨᱮ ᱠᱷᱟᱫ ᱠᱷᱟᱫ ᱜᱚᱫᱮᱜ ᱟᱭ᱾ ᱥᱚᱠᱲᱟ ᱜᱷᱩᱴᱩ ᱞᱟᱹᱦᱩᱫ ᱪᱟᱵᱟᱭ ᱠᱟᱱᱟ᱾ ᱫᱟᱠᱟᱢ ᱞᱩ ᱦᱩᱭ ᱠᱮᱫ? ᱦᱳᱭ᱾ ᱦᱮᱸ? ᱟᱨ ᱚᱱᱟ ᱵᱮᱰᱤᱝ ᱯᱚᱛᱨᱚ ᱠᱚ ᱡᱚᱛᱚᱧ ᱯᱮᱠ ᱠᱮᱫ ᱛᱟᱢᱟ᱾ ᱯᱮᱠᱤᱝ ᱠᱮᱜᱼᱟ? ᱡᱚᱛᱚᱱᱟᱜ? ᱦᱳᱭ᱾ ᱤᱧᱟᱹᱜ ᱚᱱᱟ ᱵᱮᱞᱡᱟᱨ ᱮᱢ ᱥᱟᱢᱵᱟᱣ ᱠᱟᱜᱼᱟ? ᱦᱮᱸ, ᱵᱮᱞᱡᱟᱨ ᱦᱚᱧ ᱥᱟᱢᱵᱟᱣ ᱠᱟᱜᱼᱟ᱾ ᱚᱱᱮ ᱡᱮ ᱡᱟᱦᱟᱸ ᱦᱚᱨᱚᱜ ᱠᱟᱛᱮ ᱦᱟᱸᱰᱮᱧ ᱩᱰᱩᱠᱚᱜ ᱫᱚ ᱦᱟᱸᱜ᱾ ᱮ ᱜᱚ, ᱦᱳᱭ, ᱚᱱᱟᱜᱮ᱾ ᱚᱱᱟ ᱠᱚᱭ ᱥᱟᱢᱵᱟᱣ ᱦᱩᱭ ᱠᱟᱜᱼᱟ᱾ ᱦᱳᱭ, ᱱᱟᱯᱟᱭ ᱟᱠᱟᱱᱟ᱾ ᱟᱞᱚᱢ ᱥᱮᱨᱮᱧ ᱵᱟᱲᱟᱭᱟ, ᱟᱢ ᱫᱚ ᱥᱮᱱᱚᱜ ᱢᱮ᱾ ᱟᱢ ᱫᱚ ᱥᱮᱱᱚᱜ ᱛᱮ ᱚᱱᱟ ᱠᱚ ᱨᱮᱰᱤ ᱢᱮ, ᱤᱧᱤᱧ ᱥᱮᱱᱚᱜ ᱠᱟᱱᱟ, ᱵᱷᱤᱰᱤᱭᱳᱧ ᱵᱮᱱᱟᱣ ᱧᱚᱜᱮᱜᱼᱟ, ᱞᱟᱹᱭ ᱟᱠᱚ ᱠᱟᱹᱱᱟᱹᱧ ᱪᱟᱞᱟᱜ ᱠᱟᱹᱱᱟᱹᱧ ᱢᱮᱱᱛᱮ᱾ ᱚ ᱦᱚ, ᱵᱷᱤᱰᱤᱭᱳ᱾ ᱡᱟᱦᱟᱸ ᱠᱟᱛᱮ ᱠᱚᱭᱚᱜ ᱠᱟᱜ ᱥᱮ᱾ ᱟᱫᱚ ᱚᱠᱟ ᱞᱮᱠᱟᱧ ᱠᱚᱭᱚᱜᱟ? ᱱᱚᱛᱮ ᱠᱷᱚᱱᱮᱢ ᱠᱚᱭᱚᱜᱟ, ᱱᱚᱰᱮ ᱠᱷᱚᱱᱮᱢ ᱠᱚᱭᱚᱜᱟ, ᱢᱮᱫ ᱛᱮᱫ ᱵᱟᱝ ᱩᱰᱩᱠᱚᱜ ᱠᱟᱱ ᱞᱮᱠᱟ ᱧᱮᱞᱚᱜ ᱠᱟᱱᱟ᱾ ᱤᱧ ᱞᱟᱹᱭᱟ ᱚᱠᱟ ᱞᱮᱠᱟᱧ ᱧᱮᱞᱚᱜ ᱠᱟᱱᱟ᱾ ᱟᱵᱚ ᱥᱮ, ᱦᱮᱭ, ᱵᱚᱛᱚᱨ ᱜᱮᱢ ᱧᱮᱞᱚᱜ ᱠᱟᱱᱟ᱾ ᱥᱩᱨ ᱠᱷᱚᱡ ᱫᱚ ᱵᱟᱝ, ᱥᱩᱨ ᱠᱷᱚᱡ ᱫᱚ ᱵᱟᱝ, ᱤᱧ ᱫᱚ ᱵᱷᱤᱰᱤᱭᱳ ᱞᱟᱹᱭ ᱪᱟᱵᱟ ᱦᱚᱪᱚᱧ ᱢᱮ ᱱᱚᱰᱮ᱾ ᱵᱷᱤᱰᱤᱭᱳ ᱪᱮᱫ ᱵᱷᱤᱰᱤᱭᱳ ᱢᱟᱥᱮ? ᱚᱱᱮ ᱡᱮ ᱠᱩᱠᱩᱨ ᱰᱤᱢᱟ ᱞᱮ ᱪᱟᱞᱟᱜ ᱠᱟᱱ ᱫᱚ ᱡᱟᱛᱨᱟ, ᱚᱸᱰᱮ ᱦᱩᱭᱩᱜᱼᱟ᱾ ᱪᱟᱞᱟᱜ ᱫᱚᱵᱚ᱾ ᱡᱮ ᱤᱧ ᱫᱚ ᱵᱟᱢ ᱤᱫᱤᱧ ᱛᱮ? ᱦᱮᱸ? ᱤᱧ ᱫᱚ ᱵᱟᱢ ᱤᱫᱤᱧ? ᱟᱢ ᱦᱚᱸᱢ ᱪᱟᱞᱟᱜ᱾ ᱦᱳᱭ᱾ ᱟᱢ ᱦᱚᱸᱢ ᱪᱟᱞᱟᱜ᱾ ᱪᱟᱞᱟᱜ ᱥᱟᱱᱟᱧ ᱠᱟᱱᱟ ᱫᱚᱢᱮ᱾ ᱯᱷᱳᱴᱳ ᱵᱟᱠᱚ ᱞᱟᱴᱷᱟ ᱠᱟᱜᱼᱟ, ᱟᱢ ᱫᱚ ᱵᱟᱹᱧ ᱤᱫᱤᱭᱟ᱾ ᱯᱷᱳᱴᱳ ᱨᱮᱫᱚ ᱨᱟᱡᱮᱱᱫᱨᱚ ᱢᱮᱱᱟᱭᱟ, ᱢᱳᱥᱚᱢ ᱢᱮᱱᱟᱭᱟ, ᱵᱷᱤᱢᱚ ᱯᱟᱜᱽᱞᱟ ᱢᱮᱱᱟᱭᱟ, ᱤᱧ ᱢᱤᱱᱟᱹᱧᱟ, ᱥᱟᱢᱚᱞ ᱫᱟ ᱛᱤᱠᱤᱱ ᱢᱮᱱᱟᱜ ᱠᱤᱱᱟ, ᱱᱩᱠᱩ ᱠᱚ ᱢᱮᱱᱟᱜ ᱠᱚᱣᱟ᱾ ᱤᱧ ᱦᱚᱸᱠᱚ ᱦᱤᱲᱤᱧ ᱠᱟᱫᱤᱧᱟ᱾ ᱟᱢ ᱫᱚᱠᱚ ᱦᱤᱲᱤᱧ ᱠᱟᱜ ᱢᱮᱭᱟ, ᱯᱷᱳᱴᱳ ᱵᱟᱠᱚ ᱞᱟᱴᱷᱟ ᱠᱟᱜ ᱛᱮ, ᱚᱱᱟ ᱠᱷᱟᱹᱛᱤᱨ ᱱᱩᱭ ᱫᱚ ᱵᱟᱹᱧ ᱤᱫᱤᱭᱮᱭᱟ, ᱟᱢ ᱫᱚ ᱵᱟᱹᱧ ᱤᱫᱤ ᱢᱮᱭᱟ, ᱵᱤᱴᱤᱭᱟᱜ ᱯᱷᱳᱴᱳ ᱦᱚᱸ ᱵᱟᱠᱚ ᱞᱟᱴᱷᱟ ᱠᱟᱜ᱾ ᱟᱹᱞᱤᱧᱟᱜ ᱯᱷᱳᱴᱳ ᱫᱚ ᱪᱮᱫ ᱠᱷᱟᱹᱛᱤᱨ ᱵᱟᱯᱮ ᱞᱟᱴᱷᱟ ᱞᱮᱜᱼᱟ? ᱵᱟᱠᱚ᱾ ᱟᱢ ᱪᱷᱟᱲᱟ ᱫᱚ ᱚᱠᱚᱭ ᱮᱱᱮᱡᱟ ᱥᱴᱮᱡ ᱨᱮᱫᱚ? ᱧᱮᱞ ᱦᱩᱭᱩᱜᱼᱟ, ᱵᱟᱠᱷᱟᱡ ᱤᱧ ᱮᱠᱞᱟᱧ ᱥᱤ ᱴᱨᱟᱠᱴᱚᱨ ᱤᱫᱤ ᱠᱟᱛᱮ ᱤᱧ ᱪᱟᱞᱟᱜᱼᱟ, ᱥᱴᱮᱡ ᱪᱮᱛᱟᱱ ᱤᱧ ᱨᱟᱠᱟᱵ ᱛᱮ ᱡᱚᱛᱚᱧ ᱞᱟᱹᱦᱩᱫ ᱪᱟᱵᱟᱭ ᱛᱤᱧ ᱦᱤᱡᱩᱜᱼᱟ, ᱚᱱᱟ ᱥᱴᱮᱡ ᱠᱚ ᱨᱟᱹᱯᱩᱫ ᱪᱟᱵᱟᱜᱼᱟ᱾ ᱮᱠᱞᱟ ᱛᱮᱫᱚ ᱵᱟᱢ ᱫᱚᱱ ᱫᱟᱲᱮᱭᱟᱜᱼᱟ, ᱟᱹᱞᱤᱧ ᱵᱤᱴᱤ ᱛᱟᱹᱞᱤᱧ ᱮᱢ ᱤᱫᱤ ᱞᱮᱠᱷᱟᱱ ᱥᱟᱶ ᱛᱮᱞᱤᱧ ᱫᱚᱱᱟ᱾ ᱵᱤᱴᱤ ᱠᱟᱹᱴᱤᱡ ᱫᱚᱱ ᱫᱷᱟᱹᱵᱤᱡ ᱮ ᱢᱟᱨᱟᱝ ᱧᱚᱜ ᱞᱮᱱ ᱜᱮ, ᱟᱫᱚ ᱦᱚᱸᱧ ᱤᱫᱤ ᱵᱤᱱᱟ, ᱤᱱᱟᱹ ᱦᱚᱞᱟ ᱢᱟᱦᱫᱮᱨ ᱠᱷᱚᱱ ᱜᱮ ᱫᱚᱱ ᱵᱟᱱᱟ ᱦᱚᱲ ᱫᱚᱱ ᱵᱤᱱ ᱦᱟᱸᱜ ᱟᱫᱚ᱾ ᱮ ᱜᱚ, ᱦᱮᱸ? ᱦᱚᱞᱟ ᱢᱟᱦᱫᱮᱨ ᱠᱷᱚᱱ ᱜᱮ ᱫᱚᱱ ᱤᱫᱤ ᱜᱚᱫᱮᱜᱼᱟ ᱦᱟᱸᱜ ᱱᱟᱥᱮ ᱱᱟᱥᱮ᱾ ᱟᱹᱰᱤ ᱡᱳᱨᱮ ᱫᱚᱱ ᱤᱫᱤ ᱜᱚᱫᱮᱜᱼᱟᱭ ᱞᱟᱹᱭᱮᱜᱼᱟᱭ᱾ ᱦᱳᱭ᱾ ᱟᱢ ᱪᱮᱫ ᱮᱢ ᱩᱛᱩ ᱠᱮᱜᱼᱟ? ᱪᱮᱫ ᱵᱟ? ᱦᱳᱭ᱾ ᱜᱚᱝᱜᱷᱟ᱾ ᱦᱮᱸ᱾ ᱟᱨ ᱚᱱᱟ ᱪᱮᱫ ᱠᱚ ᱞᱟᱹᱭᱟ, ᱦᱚᱛᱚᱫ ᱟᱲᱟᱜ᱾ ᱮ ᱵᱟᱯᱟ, ᱜᱚᱝᱜᱷᱟ ᱩᱛᱩᱭᱟ ᱞᱟᱹᱭ ᱠᱮᱫ ᱛᱮ, ᱩᱞᱤ ᱫᱟᱜ ᱠᱚᱧ ᱩᱫ ᱜᱚᱫ ᱠᱮᱜᱼᱟ᱾ ᱜᱚᱝᱜᱷᱟ, ᱥᱟᱹᱨᱤ ᱜᱮ ᱜᱚᱝᱜᱷᱟ ᱩᱛᱩ? ᱦᱳᱭ᱾ ᱦᱮᱸ? ᱟᱨ ᱟᱹᱣ ᱠᱷᱚᱴᱟ᱾ ᱦᱚᱸ, ᱱᱟᱯᱟᱭ ᱟᱠᱟᱱᱟ᱾ ᱟᱹᱣ ᱠᱚᱴᱟ ᱜᱚᱝᱜᱷᱟ ᱩᱛᱩ ᱱᱟᱯᱟᱭ ᱟᱠᱟᱱᱟ, ᱟᱹᱰᱤ ᱵᱷᱟᱹᱜᱤ᱾ ᱡᱚᱢ ᱵᱤ ᱠᱟᱛᱮ ᱪᱟᱞᱟᱜᱼᱟ, ᱫᱷᱤᱱᱟᱹᱝ ᱫᱚ ᱦᱟᱸᱜ ᱦᱟᱸᱰᱮ ᱡᱤᱞ ᱫᱟᱠᱟ ᱦᱟᱸᱜ ᱤᱧ ᱡᱚᱢᱟ᱾ ᱮᱱᱟ ᱢᱟ, ᱡᱤᱞ ᱫᱟᱠᱟᱢ ᱡᱚᱢᱟ ᱟᱢ ᱫᱚ? ᱵᱟᱢ ᱵᱟᱲᱟᱭᱟ? ᱟᱹᱞᱤᱧ ᱫᱚ ᱱᱚᱰᱮ ᱜᱚᱝᱜᱷᱟ ᱞᱤᱧ ᱡᱚᱢ ᱠᱚᱣᱟ ᱚᱲᱟᱜ ᱨᱮᱫᱚ, ᱟᱨ ᱟᱢ ᱠᱷᱟᱱ ᱫᱚ ᱦᱟᱸᱰᱮ ᱡᱤᱞ ᱫᱟᱠᱟ᱾ ᱦᱮᱸ, ᱡᱤᱞ ᱫᱟᱠᱟ ᱥᱮ ᱪᱮᱫ ᱫᱟᱠᱟ ᱞᱟᱹᱭ ᱜᱤᱧ ᱟᱹᱜᱩ ᱛᱚᱨᱟ ᱟᱹᱞᱤᱧᱟᱢ ᱦᱟᱸᱜ ᱥᱮ ᱯᱮᱠᱤᱝ ᱠᱟᱛᱮ? ᱯᱮᱠᱤᱝ ᱠᱟᱛᱮᱧ ᱟᱹᱜᱩᱣᱟᱢᱟ, ᱢᱟᱱᱮ ᱩᱫᱽᱲᱟᱹ ᱠᱷᱚᱱ᱾ ᱦᱳᱭ᱾ ᱦᱮᱸ? ᱦᱳᱭ᱾ ᱭᱟ, ᱚᱲᱟᱜ ᱥᱮᱴᱮᱨ ᱵᱟᱲᱟ ᱛᱮ ᱚᱱᱟ ᱫᱚ ᱥᱚᱣᱟ ᱦᱟᱸᱜ ᱤᱱᱟᱹᱜ ᱛᱮᱫᱚ᱾ ᱚᱱᱟ ᱩᱫᱽᱲᱟᱹ ᱠᱷᱚᱱᱤᱧ ᱟᱹᱜᱩᱣᱟᱢᱟ, ᱛᱤᱱᱟᱹᱜ ᱥᱟᱺᱜᱤᱧ ᱮᱢ ᱵᱟᱲᱟᱭᱟ ᱛᱚ? ᱥᱟᱺᱜᱤᱧ ᱮᱱ ᱡᱟᱦᱟᱸᱭ᱾ ᱟᱵᱚ ᱴᱷᱮᱡ ᱠᱷᱚᱡ, ᱮᱜᱳ, ᱦᱮᱸ? ᱮᱜᱳ, ᱨᱟᱵᱟᱝ ᱫᱤᱱ ᱠᱟᱱᱟ, ᱯᱟᱪᱮ ᱵᱟᱝ ᱧᱮᱞ ᱢᱮ, ᱥᱚᱜᱼᱟ᱾ ᱱᱚᱸᱰᱮ ᱠᱷᱚᱱᱤᱧ ᱪᱟᱞᱟᱜᱼᱟ ᱵᱟᱹᱨᱯᱟᱫᱟ, ᱱᱚᱸᱰᱮ ᱠᱷᱚᱡ 45-50 ᱠᱤᱞᱳᱢᱤᱴᱟᱨ ᱵᱟᱹᱨᱯᱟᱫᱟ ᱛᱮ᱾ ᱚᱸᱰᱮ ᱠᱷᱚᱡ ᱩᱫᱽᱲᱟᱹ ᱟᱨᱦᱚᱸ 45-50 ᱠᱤᱞᱳᱢᱤᱴᱟᱨ ᱜᱟᱱ ᱦᱩᱭᱩᱜᱼᱟ᱾ ᱛᱚᱵᱮ ᱫᱚ ᱢᱟᱱᱮ 90 ᱠᱤᱞᱳᱢᱤᱴᱟᱨ ᱪᱮᱛᱟᱱ ᱨᱮ ᱦᱩᱭᱱᱟ, ᱦᱮᱸ? 100 ᱠᱤᱞᱳᱢᱤᱴᱟᱨ᱾ 100 ᱠᱤᱞᱳᱢᱤᱴᱟᱨ ᱵᱷᱟᱹᱵᱤ ᱠᱟᱜ ᱢᱮ᱾ ᱚᱸᱰᱮᱧ ᱥᱮᱴᱮᱨᱚᱜᱼᱟ, ᱚᱸᱰᱮ ᱛᱮᱦᱮᱧ ᱠᱚ ᱤᱢᱟᱹᱧᱟ ᱡᱚᱢᱟᱜ᱾ ᱚᱱᱟ ᱩᱛᱩ ᱛᱮᱦᱮᱧ ᱨᱤᱧ ᱯᱮᱠᱤᱝᱟ, ᱛᱟᱨᱯᱚᱨᱮ ᱞᱮ ᱡᱟᱛᱨᱟ ᱠᱮᱜᱼᱟ, ᱮᱱᱮᱡ ᱠᱮᱜᱼᱟ ᱞᱮ, ᱥᱮᱨᱮᱧ ᱠᱮᱜᱼᱟ, ᱡᱟᱦᱟᱱᱟᱜ ᱜᱮᱞᱮ ᱪᱤᱠᱟᱹ ᱠᱮᱜᱼᱟ, ᱥᱮᱛᱟᱜ ᱮᱱᱟ᱾ ᱛᱮᱦᱮᱧ ᱧᱤᱫᱟᱹ ᱥᱮᱛᱟᱜ ᱮᱱᱟ, ᱥᱮᱛᱟᱜ ᱛᱟᱯᱚᱨᱮ ᱚᱱᱟᱧ ᱯᱚᱴᱚᱢ ᱛᱮ ᱟᱫᱚᱧ ᱦᱤᱡᱩᱜᱼᱟ᱾ ᱦᱮᱸ᱾ ᱱᱚᱰᱮ ᱥᱮᱴᱮᱨᱚᱜᱼᱟ, ᱤᱱᱟᱹᱜ ᱛᱮ ᱥᱚᱣᱟ, ᱚᱱᱟ ᱥᱚᱣᱟᱜ ᱜᱮ ᱟᱢ ᱫᱚ ᱡᱚᱢ ᱡᱚᱝᱟᱜ ᱢᱮ᱾ ᱪᱮᱞᱮ, ᱪᱮᱞᱮ, ᱥᱚ ᱩᱛᱟᱹᱨ ᱠᱮᱫ ᱢᱮᱭᱟ ᱥᱮ? ᱥᱚ ᱫᱚ ᱵᱟᱝ ᱥᱚ ᱠᱟᱫᱤᱧᱟ, ᱥᱚ ᱩᱛᱟᱹᱨ ᱠᱟᱫᱤᱧᱟ᱾ ᱥᱚ ᱩᱛᱟᱹᱨᱚᱜᱼᱟ᱾ ᱥᱚ ᱩᱛᱟᱹᱨ᱾ ᱟᱢ ᱫᱩ ᱫᱟᱠᱟ ᱞᱩᱭ ᱢᱮ, ᱤᱧ ᱱᱚᱰᱮᱧ ᱞᱟᱹᱭ ᱦᱚᱴᱚ ᱟᱠᱚ ᱜᱮ᱾ ᱦᱤᱡᱩᱜ ᱢᱮ ᱞᱚᱜᱚᱱ ᱦᱳᱭ᱾ ᱦᱮᱸ, ᱪᱟᱞᱟᱜ ᱠᱟᱹᱱᱟᱹᱧ᱾ ᱟᱢ ᱟᱨ ᱟᱞᱚ, ᱪᱮᱫᱟᱜ ᱛᱟᱨ ᱵᱟᱠᱚ ᱟᱞᱚᱢ ᱩᱭᱩᱝ ᱵᱟᱲᱟᱭᱟ, ᱱᱚᱰᱮ ᱫᱚ ᱵᱷᱤᱰᱤᱭᱳᱧ ᱵᱮᱱᱟᱣᱮᱫᱼᱟ᱾ ᱱᱚᱜᱼᱚᱭ ᱱᱚᱝᱠᱟ ᱪᱮᱫ ᱮᱢ ᱢᱮᱛᱟ ᱠᱚᱣᱟ? ᱱᱚᱰᱮ ᱤᱧ ᱫᱚ ᱵᱷᱤᱰᱤᱭᱳᱧ ᱵᱮᱱᱟᱣᱮᱫᱼᱟ, ᱱᱩᱭ ᱫᱚ ᱦᱮᱡ ᱠᱟᱛᱮ ᱩᱭᱩᱝ ᱵᱟᱲᱟᱧ ᱠᱟᱱᱟ᱾ ᱟᱪᱪᱷᱟ, ᱥᱟᱱᱟᱢ ᱠᱚ ᱛᱚ ᱵᱟᱲᱟᱭ ᱠᱮᱫ ᱛᱟᱵᱚᱱᱟ ᱯᱮ, ᱡᱟᱦᱟᱸ ᱠᱟᱛᱷᱟ ᱞᱟᱹᱭ ᱥᱟᱱᱟᱧ ᱠᱟᱱ ᱛᱟᱦᱮᱸᱫ, ᱞᱟᱹᱭᱟᱫ ᱯᱮᱭᱟᱹᱧ ᱡᱚᱛᱚᱱᱟᱜ᱾ ᱛᱚᱵᱮ ᱥᱮᱴᱮᱨᱚᱜ ᱛᱟᱵᱚᱱ ᱯᱮ ᱫᱤᱱᱟᱹᱢ ᱠᱩᱠᱩᱨᱰᱤᱢᱟ, ᱚᱱᱮ ᱡᱮ ᱠᱩᱠᱩᱨᱰᱤᱢᱟ ᱢᱟᱱᱮ ᱩᱫᱽᱲᱟ ᱥᱩᱨ ᱨᱮᱱᱟᱜ ᱠᱩᱠᱩᱨᱰᱤᱢᱟ, ᱦᱟᱴᱯᱩᱰᱤᱭᱟᱹ, ᱦᱟᱴᱯᱩᱰᱤᱭᱟᱹ᱾ ᱵᱟᱹᱧ ᱨᱚᱲ ᱫᱟᱲᱮᱭᱟᱜ ᱠᱟᱱᱟ᱾ ᱛᱟᱯᱚᱨᱮ ᱟᱨ ᱢᱤᱫᱴᱟᱝ ᱪᱮᱫ ᱛᱟᱦᱮᱸ ᱠᱟᱱᱟ ᱠᱩᱠᱩᱨᱰᱤᱢᱟ, ᱛᱟᱯᱚᱨᱮ ᱪᱮᱫ ᱟᱹᱛᱩ ᱠᱚ ᱛᱟᱨ ᱟᱹᱰᱤ ᱜᱟᱱ ᱢᱮᱱᱟᱜᱼᱟ, ᱵᱟᱹᱧ ᱩᱭᱦᱟᱹᱨ ᱫᱟᱲᱮᱭᱟᱜ ᱠᱟᱱᱟ᱾ ᱟᱯᱮ ᱚᱱᱛᱮᱱ ᱠᱚ ᱱᱟᱦᱟᱜ ᱯᱮ ᱴᱷᱤᱠᱟᱹ ᱫᱟᱲᱮᱭᱟᱜ ᱠᱟᱱᱟ, ᱦᱤᱡᱩᱜ ᱛᱟᱵᱚᱱ ᱯᱮ, ᱡᱚᱛᱚ ᱦᱚᱲ ᱫᱷᱤᱱᱟᱹᱝ ᱩᱛᱟᱹᱨ ᱵᱚᱱ ᱧᱮᱯᱮᱞᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱤᱧ᱾ ᱡᱚᱦᱟᱨ ᱜᱮ᱾